ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱵᱩᱜᱤ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ᱾ ᱵᱷᱟᱨᱚᱛ ᱢᱩᱱᱰᱟᱹ ᱥᱚᱢᱟᱡᱽ ᱰᱮᱵᱽᱨᱟ ᱵᱞᱚᱠ ᱯᱟᱦᱴᱟ ᱠᱷᱚᱱ ᱵᱷᱚᱜᱚᱵᱟᱱ ᱵᱤᱨᱥᱟᱹ ᱢᱩᱱᱰᱟᱹᱣᱟᱜ ᱢᱩᱨᱛᱤ ᱩᱰᱷᱟᱹᱣ ᱟᱨ ᱡᱟᱱᱟᱢ ᱢᱟᱦᱟ ᱯᱟᱞᱟᱣ ᱦᱩᱭᱮᱱᱟ᱾ ᱩᱛᱛᱚᱨ ᱫᱤᱱᱟᱡᱽᱯᱩᱨ ᱡᱮᱞᱟ ᱨᱮᱱᱟᱜ ᱪᱚᱯᱲᱟ ᱵᱞᱚᱠ ᱨᱮ ᱡᱷᱟᱲᱠᱷᱚᱸᱰ ᱯᱚᱱᱚᱛ ᱡᱤᱛᱠᱟᱹᱨ ᱢᱟᱦᱟ ᱟᱨ ᱵᱤᱨᱥᱟᱹ ᱢᱩᱱᱰᱟᱹᱣᱟᱜ ᱡᱟᱱᱟᱢ ᱢᱟᱦᱟ ᱢᱟᱱᱟᱣ ᱮᱱᱟ᱾ ᱢᱟᱹᱡᱷᱤ ᱯᱟᱨᱜᱟᱱᱟ ᱢᱚᱦᱚᱞᱟᱜ ᱵᱷᱚᱜᱚᱵᱟᱱ ᱵᱤᱨᱥᱟᱹ ᱢᱩᱱᱰᱟᱹᱣᱟᱜ ᱡᱟᱱᱟᱢ ᱢᱟᱦᱟ ᱢᱟᱱᱟᱣ ᱠᱷᱚᱲᱚᱜᱽᱯᱩᱨ ᱛᱚᱞᱞᱟᱴ ᱨᱮᱱᱟᱜ ᱢᱚᱦᱮᱥᱯᱩᱨ ᱟᱛᱳ ᱨᱮ᱾ ᱵᱷᱚᱜᱚᱵᱟᱱ ᱵᱤᱨᱥᱟᱹ ᱢᱩᱱᱰᱟᱹᱣᱟᱜ ᱡᱟᱱᱟᱢ ᱢᱟᱦᱟ ᱨᱮ ᱥᱤᱫᱩ ᱠᱟᱹᱱᱩ ᱡᱟᱱᱟᱢ ᱢᱟᱦᱟ ᱠᱚ ᱨᱚᱲ ᱠᱮᱫᱟ᱾ ᱚᱱᱟ ᱨᱚᱲ ᱫᱟᱨᱟᱢ ᱟᱠᱟᱫᱟᱭ ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱯᱚᱨᱤᱥᱚᱫᱽ ᱨᱮᱱ ᱪᱮᱭᱟᱨᱢᱮᱱ ᱰᱟᱠᱴᱚᱨ ᱥᱤᱵ ᱥᱚᱝᱠᱚᱨ ᱥᱚᱨᱮᱱ᱾ ᱵᱷᱟᱨᱚᱛ ᱢᱩᱱᱰᱟ ᱥᱚᱢᱟᱡᱽ ᱯᱚᱥᱪᱤᱢ ᱢᱮᱫᱽᱱᱤᱯᱩᱨ ᱡᱮᱞᱟ ᱥᱟᱠᱷᱟᱣᱟᱜ ᱜᱚᱲᱚ ᱥᱚᱯᱚᱦᱚᱫ ᱛᱮ ᱰᱮᱵᱽᱨᱟ ᱵᱞᱚᱠ ᱵᱷᱟᱨᱚᱛ ᱢᱩᱱᱰᱟ ᱥᱚᱢᱟᱡᱟᱜ ᱩᱫᱽᱫᱳᱜᱽ ᱛᱮ ᱡᱟᱠ ᱡᱚᱢᱚᱠ ᱟᱨ ᱢᱟᱱᱚᱛ ᱛᱟᱞᱟᱛᱮ ᱫᱷᱟᱹᱨᱛᱤ ᱟᱵᱵᱟ ᱵᱷᱚᱜᱚᱵᱟᱱ ᱵᱤᱨᱥᱟ ᱢᱩᱱᱰᱟᱣᱟᱜ ᱢᱩᱨᱛᱤ ᱩᱰᱷᱟᱹᱣ ᱟᱨ ᱡᱟᱱᱟᱢ ᱢᱟᱦᱟ ᱢᱟᱱᱟᱣ ᱵᱟᱛᱟᱣ ᱦᱩᱭ ᱮᱱᱟ᱾ ᱟᱹᱰᱤ ᱫᱤᱱ ᱠᱷᱚᱱ ᱟᱹᱫᱤᱵᱟᱹᱥᱤ ᱢᱩᱱᱰᱟ ᱥᱚᱢᱟᱡᱟᱜ ᱫᱟᱹᱵᱤ ᱛᱟᱦᱮᱸ ᱠᱟᱱᱟ ᱰᱮᱵᱽᱨᱟ NH 6 flyover ᱥᱩᱨ ᱥᱩᱯᱩᱨ ᱧᱚᱜ ᱡᱟᱭᱜᱟ ᱨᱮ ᱵᱷᱚᱜᱚᱵᱟᱱ ᱵᱤᱨᱥᱟ ᱢᱩᱱᱰᱟᱣᱟᱜ ᱢᱩᱨᱛᱤ ᱛᱷᱟᱯᱚᱱ ᱞᱟᱹᱜᱤᱫ᱾ ᱚᱱᱟ ᱫᱚ ᱫᱷᱟᱹᱨᱛᱤ ᱟᱵᱵᱟ ᱵᱷᱚᱜᱚᱵᱟᱱ ᱵᱤᱨᱥᱟ ᱢᱩᱱᱰᱟᱣᱟᱜ ᱡᱟᱱᱟᱢ ᱢᱟᱦᱟ ᱨᱮ ᱥᱟᱹᱨᱤᱭᱮᱱᱟ᱾ ᱟᱨ ᱥᱩᱨ ᱥᱩᱯᱩᱨ ᱥᱟᱱᱟᱢ ᱦᱚᱲ ᱥᱟᱶ ᱢᱩᱱᱰᱟ ᱥᱚᱢᱟᱡᱽ ᱨᱮᱦᱚᱸ ᱠᱩᱥᱤ ᱨᱟᱹᱥᱠᱟᱹ ᱵᱚᱨᱠᱮᱛ ᱟᱠᱟᱱᱟ᱾ ᱚᱱᱟ ᱥᱟᱹᱜᱩᱱᱟᱱ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱯᱚᱥᱪᱤᱢᱟᱧᱪᱚᱞ ᱩᱱᱱᱚᱭᱚᱱ ᱢᱚᱱᱛᱨᱤ ᱥᱚᱱᱫᱷᱟᱨᱟᱱᱤ ᱴᱩᱰᱩ, ᱠᱟᱨᱤᱜᱚᱨᱤ ᱥᱤᱠᱠᱷᱟ ᱳ ᱩᱱᱱᱚᱭᱚᱱ ᱢᱚᱱᱛᱨᱤ ᱦᱩᱢᱟᱭᱩᱱ ᱠᱚᱵᱤᱨ ᱳ ᱢᱩᱱᱰᱟ ᱥᱮ ᱟᱹᱫᱤᱵᱟᱹᱥᱤ ᱥᱚᱢᱟᱡᱽ ᱨᱮᱱ ᱢᱟᱹᱱ ᱢᱟᱱᱚᱛᱟᱱ ᱠᱚ᱾ ᱮᱱ ᱦᱤᱞᱳᱜ ᱮᱱᱮᱡ ᱥᱮᱨᱮᱧ ᱥᱟᱶᱛᱮ ᱵᱤᱨᱥᱟ ᱢᱩᱱᱰᱟᱣᱟᱜ ᱩᱞᱜᱩᱞᱟᱱ ᱟᱨ ᱥᱟᱫᱷᱤᱱᱚᱛᱟ ᱥᱚᱝᱜᱨᱟᱢ ᱨᱮᱱᱟᱜ ᱤᱛᱤᱦᱟᱥ ᱟᱨ ᱩᱱᱤᱭᱟᱜ ᱚᱵᱚᱫᱟᱱ ᱮᱱᱮᱢ ᱵᱟᱵᱚᱫ ᱜᱟᱞᱢᱟᱨᱟᱣ ᱦᱩᱭ ᱮᱱᱟ᱾ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱰᱮᱵᱽᱨᱟ ᱠᱷᱚᱱ ᱱᱤᱨᱢᱚᱞ ᱴᱩᱰᱩ᱾ ᱩᱛᱛᱚᱨ ᱫᱤᱱᱟᱡᱽᱯᱩᱨ᱾ ᱫᱤᱱᱟᱡᱽᱯᱩᱨ ᱡᱮᱞᱟ ᱨᱮᱱᱟᱜ ᱪᱟᱯᱲᱟ ᱵᱞᱚᱠ ᱨᱮᱱᱟᱜ ᱪᱩᱱᱫᱽᱨᱤᱜᱚᱸᱡᱽ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱵᱤᱨᱥᱟ ᱢᱩᱱᱰᱟᱣᱟᱜ ᱡᱟᱱᱟᱢ ᱢᱟᱦᱟ ᱟᱨ ᱡᱷᱟᱲᱠᱷᱚᱸᱰ ᱯᱚᱱᱚᱛ ᱵᱤᱡᱚᱭ ᱫᱤᱵᱚᱥ ᱫᱤᱥᱟᱹ ᱠᱟᱛᱮ 15 ᱱᱚᱵᱷᱮᱢᱵᱚᱨ 2021 ᱢᱟᱹᱦᱤᱛ ᱟᱛᱳ ᱢᱟᱹᱡᱷᱤ ᱵᱟᱵᱟ ᱟᱨ ᱟᱛᱳ ᱨᱮᱱ ᱥᱟᱱᱟᱢ ᱜᱩᱱᱤ ᱜᱩᱨᱤᱵ ᱠᱚ ᱟᱛᱮ ᱢᱟᱱᱟᱣ ᱵᱟᱛᱟᱣ ᱦᱩᱭᱮᱱᱟ᱾ ᱩᱛᱛᱚᱨ ᱫᱤᱱᱟᱡᱽᱯᱩᱨ ᱡᱮᱞᱟ ᱪᱚᱯᱲᱟ ᱵᱞᱚᱠ ᱨᱮᱱ ᱥᱮᱸᱜᱮᱞ ᱚᱵᱷᱤᱡᱟᱱ ᱨᱮᱱ ᱥᱚᱵᱷᱟᱯᱚᱛᱤ ᱥᱚᱝᱠᱚᱨ ᱢᱩᱨᱢᱩ ᱚᱱᱟ ᱢᱟᱱᱟᱣ ᱵᱟᱛᱟᱣ ᱟᱠᱷᱲᱟ ᱵᱟᱵᱚᱫ ᱪᱮᱫ ᱮ ᱞᱟᱹᱭ ᱟᱠᱟᱫᱟ, ᱚᱱᱟ ᱜᱮᱵᱚᱱ ᱟᱸᱡᱚᱢ ᱜᱚᱫ ᱞᱮᱜᱮ᱾ ᱩᱛᱛᱚᱨ ᱫᱤᱱᱟᱡᱽᱯᱩᱨ ᱡᱮᱞᱟ ᱨᱮᱱᱟᱜ ᱪᱚᱯᱲᱟ ᱠᱷᱚᱱ ᱞᱚᱠᱷᱚᱱ ᱢᱩᱨᱢᱩᱣᱟᱜ ᱨᱤᱯᱳᱨᱴ᱾ ᱜᱚᱢᱠᱮ, ᱟᱵᱮᱱ ᱞᱟᱹᱭ ᱵᱮᱱ, ᱛᱮᱦᱮᱧ ᱵᱤᱨᱥᱟ ᱢᱩᱱᱰᱟᱣᱟᱜ ᱪᱮᱫ ᱞᱮᱠᱟᱱ ᱫᱤᱱ ᱠᱟᱱᱟ ᱟᱨ ᱛᱮᱦᱮᱧ 15 ᱱᱚᱵᱷᱮᱢᱵᱚᱨ ᱪᱮᱫ ᱞᱮᱠᱟᱱ ᱫᱤᱱ ᱠᱟᱱᱟ? ᱢᱟ ᱞᱟᱹᱭ ᱵᱮᱱ᱾ 15 ᱱᱚᱵᱷᱮᱢᱵᱚᱨ ᱛᱮᱦᱮᱧ ᱫᱚ ᱵᱤᱨᱥᱟ ᱢᱩᱱᱰᱟᱣᱟᱜ ᱡᱟᱱᱟᱢ ᱢᱟᱦᱟ ᱟᱨ ᱡᱷᱟᱲᱠᱷᱚᱸᱰ ᱡᱤᱛᱠᱟᱹᱨ ᱢᱟᱦᱟ᱾ ᱟᱫᱚ ᱱᱚᱣᱟ ᱫᱤᱱ ᱛᱮᱦᱮᱧ ᱟᱹᱫᱤᱵᱟᱹᱥᱤ ᱞᱟᱹᱜᱤᱫ ᱫᱚ ᱟᱹᱰᱤ ᱢᱟᱨᱟᱝ ᱜᱚᱨᱚᱵᱽ ᱫᱤᱱ ᱠᱟᱱᱟ᱾ ᱟᱨ ᱱᱚᱣᱟ ᱫᱤᱱ ᱫᱚ ᱟᱵᱚᱨᱮᱱ ᱟᱹᱫᱤᱵᱟᱹᱥᱤ ᱡᱚᱛᱚ ᱦᱚᱲ ᱵᱟᱲᱟᱭ ᱦᱚᱪᱚ ᱠᱚᱦᱚᱸ, ᱟᱨ ᱵᱤᱨᱥᱟ ᱢᱩᱱᱰᱟ ᱟᱵᱚ ᱥᱚᱢᱟᱡᱽ ᱞᱟᱹᱜᱤᱫ ᱪᱮᱫ ᱮ ᱪᱮᱠᱟ ᱦᱚᱴᱚ ᱠᱟᱜᱼᱟ, ᱱᱚᱣᱟ ᱠᱚᱦᱚᱸ ᱟᱵᱚᱨᱮᱱ ᱟᱜᱟᱢ ᱫᱤᱱ ᱨᱮᱱ ᱯᱤᱲᱦᱤ ᱠᱚ ᱱᱚᱣᱟ ᱠᱚ ᱵᱟᱲᱟᱭ ᱞᱟᱹᱜᱤᱫ, ᱱᱚᱣᱟ ᱞᱟᱹᱜᱤᱫ ᱛᱮ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱡᱚᱛᱷᱮᱥᱴᱚ ᱪᱚᱯᱲᱟ ᱵᱞᱚᱠ ᱵᱮᱯᱤ ᱟᱹᱛᱩ ᱫᱤᱥᱚᱢ ᱨᱮᱱ ᱡᱚᱛᱚ ᱠᱚᱜᱮ ᱱᱚᱣᱟ ᱛᱮᱦᱮᱧᱟᱜ ᱫᱤᱱ, ᱱᱚᱣᱟ ᱵᱤᱨᱥᱟ ᱢᱩᱱᱰᱟᱣᱟᱜ ᱡᱟᱱᱟᱢ ᱢᱟᱦᱟ ᱟᱨ ᱡᱷᱟᱲᱠᱷᱚᱸᱰ ᱡᱤᱛᱠᱟᱹᱨ ᱢᱟᱦᱟ, ᱱᱚᱣᱟ ᱫᱚᱠᱚ ᱠᱚᱨᱟᱣ ᱢᱟ᱾ ᱟᱨ ᱠᱚ ᱠᱚᱨᱟᱣ ᱞᱮᱠᱷᱟᱱ ᱟᱵᱚᱨᱮᱱ ᱛᱟᱭᱚᱢ ᱫᱟᱨᱟᱢ ᱨᱮᱱ ᱡᱮᱱᱟᱨᱮᱥᱚᱱ ᱠᱚ ᱵᱟᱲᱟᱭ ᱫᱟᱲᱮᱭᱟᱜᱼᱟ᱾ ᱱᱚᱣᱟ ᱞᱟᱹᱜᱤᱫ ᱛᱮ ᱡᱟᱛᱮ ᱟᱵᱚᱣᱟᱜ ᱥᱚᱢᱟᱡᱽ ᱨᱮ ᱟᱞᱚ ᱟᱫᱚᱜ ᱢᱟ, ᱟᱞᱚ ᱜᱩᱡᱩᱜ ᱢᱟ, ᱡᱟᱭᱡᱩᱜᱽ ᱛᱟᱦᱮᱱ ᱢᱟ ᱡᱤᱣᱮᱫ ᱞᱮᱠᱟᱜᱮ, ᱱᱚᱣᱟ ᱞᱟᱹᱜᱤᱫ ᱛᱮ ᱟᱞᱮ ᱱᱚᱣᱟ ᱞᱮ ᱠᱚᱨᱟᱣ ᱮᱫᱟ᱾ ᱱᱤᱭᱟᱹ ᱫᱚ ᱚᱠᱟ ᱡᱟᱭᱜᱟ? ᱱᱚᱣᱟ ᱫᱚ ᱪᱚᱯᱲᱟ ᱵᱞᱚᱠ ᱨᱮᱭᱟᱜ ᱪᱳᱣᱫᱷᱩᱨᱤᱜᱚᱸᱡᱽ ᱟᱛᱳ ᱠᱟᱱᱟ᱾ ᱟᱵᱮᱱ ᱫᱚ ᱧᱩᱛᱩᱢ ᱪᱮᱫ ᱛᱟᱵᱮᱱ? ᱧᱩᱛᱩᱢ ᱥᱚᱨᱠᱟᱨ ᱢᱩᱨᱢᱩ᱾ ᱟᱫᱚ ᱪᱚᱯᱲᱟ ᱵᱞᱚᱠ ᱠᱚᱢᱤᱴᱤ ᱟᱹᱫᱤᱵᱟᱹᱥᱤ ᱥᱮᱸᱜᱮᱞ ᱚᱵᱷᱤᱡᱟᱱ ᱯᱨᱮᱥᱤᱰᱮᱱᱴ ᱠᱟᱹᱱᱟᱹᱧ ᱟᱨ ᱱᱚᱣᱟ ᱪᱳᱣᱫᱷᱩᱨᱤᱜᱚᱸᱡᱽ ᱟᱛᱳ ᱨᱮᱱ ᱦᱚᱸ ᱢᱟᱹᱡᱷᱤ ᱦᱚᱸ ᱠᱟᱹᱱᱟᱹᱧ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱥᱪᱤᱢ ᱢᱮᱫᱽᱱᱤᱯᱩᱨ ᱡᱮᱞᱟ ᱠᱷᱚᱲᱚᱜᱽᱯᱩᱨ ᱛᱚᱞᱞᱟᱴ ᱫᱟᱛᱚᱱ ᱨᱟᱡᱽᱜᱟᱲ ᱢᱩᱞᱩᱠ ᱛᱟᱹᱨᱤ ᱨᱮᱱᱟᱜ 1 ᱱᱚᱢᱵᱚᱨ ᱯᱤᱲ ᱨᱮᱱᱟᱜ ᱢᱚᱦᱮᱥᱯᱩᱨ ᱟᱛᱩ ᱨᱮ ᱵᱷᱚᱜᱚᱵᱟᱱ ᱵᱤᱨᱥᱟ ᱢᱩᱱᱰᱟᱣᱟᱜ ᱡᱟᱱᱟᱢ ᱢᱟᱦᱟ ᱢᱟᱱᱟᱣ ᱠᱮᱫᱟ ᱠᱚ 15 ᱱᱚᱵᱷᱮᱢᱵᱚᱨ 2021 ᱢᱟᱹᱦᱤᱛ ᱦᱤᱞᱳᱜ᱾ ᱥᱮᱛᱟᱜ 9 ᱴᱟᱲᱟᱝ ᱠᱷᱚᱱ ᱛᱚᱞᱞᱟᱴ ᱨᱮᱱ ᱥᱟᱱᱟᱢ ᱨᱟᱹᱥᱤᱭᱟᱹ ᱠᱚ ᱡᱟᱨᱣᱟ ᱠᱚ ᱮᱦᱚᱵ ᱠᱮᱫᱟ᱾ 10 ᱴᱟᱲᱟᱝ ᱠᱷᱚᱱ ᱠᱟᱹᱢᱤ ᱦᱚᱨᱟ ᱠᱚ ᱮᱦᱚᱵ ᱠᱮᱫᱟ᱾ ᱯᱳᱭᱞᱳ ᱨᱮᱜᱮ ᱪᱤᱛᱟᱹᱨ ᱨᱮ ᱵᱟᱦᱟ ᱟᱨᱟᱣ ᱠᱟᱛᱮ ᱢᱟᱱᱚᱛ ᱠᱚ ᱥᱚᱫᱚᱨ ᱠᱮᱫᱟ᱾ ᱤᱱᱟᱹ ᱛᱟᱭᱚᱢ ᱪᱤᱨ ᱩᱰᱟᱹᱣ ᱠᱟᱛᱮ ᱠᱟᱹᱢᱤ ᱦᱚᱨᱟ ᱠᱚ ᱞᱟᱦᱟ ᱤᱫᱤ ᱠᱮᱫᱟ᱾ ᱥᱩᱵᱩᱫᱤᱭᱟᱹ ᱠᱚᱣᱟᱜ ᱜᱟᱞᱚᱪ ᱛᱟᱞᱟᱛᱮ ᱵᱷᱚᱜᱚᱵᱟᱱ ᱵᱤᱨᱥᱟ ᱢᱩᱱᱰᱟᱣᱟᱜ ᱱᱟᱜᱟᱢ ᱠᱚ ᱥᱟᱵ ᱨᱟᱠᱟᱵ ᱠᱮᱫᱟ᱾ ᱫᱤᱥᱟᱹ ᱨᱩᱣᱟᱹᱲ ᱟᱠᱷᱲᱟ ᱥᱟᱯᱲᱟᱣ ᱞᱮᱱᱟ ᱢᱚᱦᱮᱥᱯᱩᱨ ᱯᱨᱟᱭᱢᱟᱨᱤ ᱥᱠᱩᱞ ᱡᱟᱯᱟᱜ ᱰᱟᱹᱦᱤ, ᱫᱟᱛᱚᱱ, ᱯᱚᱥᱪᱤᱢ ᱢᱮᱫᱤᱱᱤᱯᱩᱨ ᱨᱮ᱾ ᱥᱚᱦᱚᱨ ᱥᱮᱴᱮᱨ ᱠᱚ ᱛᱟᱦᱮᱸ ᱠᱟᱱᱟ ᱯᱚᱥᱪᱤᱢ ᱵᱟᱝᱞᱟ ᱯᱚᱱᱚᱛ ᱯᱟᱨᱜᱟᱱᱟ ᱵᱟᱵᱟ ᱨᱚᱵᱤᱱ ᱴᱩᱰᱩ ᱥᱟᱶᱛᱮ ᱟᱭᱢᱟ ᱪᱮᱛᱟᱱ ᱢᱚᱦᱚᱞ ᱨᱮᱱ ᱯᱟᱨᱜᱟᱱᱟ ᱵᱟᱵᱟ ᱠᱚ, ᱢᱟᱹᱡᱷᱤ ᱵᱟᱵᱟ, ᱱᱟᱭᱠᱮ ᱵᱟᱵᱟ, ᱯᱟᱨᱜᱟᱱᱟ ᱵᱟᱵᱟ, ᱯᱟᱨᱟᱱᱤᱠ ᱵᱟᱵᱟ, ᱡᱚᱜᱽ ᱢᱟᱹᱡᱷᱤ ᱵᱟᱵᱟ ᱥᱟᱶᱛᱮ ᱥᱟᱶᱛᱟ ᱞᱟᱹᱣᱲᱤᱭᱟᱹ, ᱥᱚᱢᱟᱡᱽ ᱥᱩᱥᱟᱹᱨᱤᱭᱟᱹ, ᱚᱱᱚᱞᱤᱭᱟᱹ, ᱚᱱᱟ ᱥᱟᱶᱛᱮ ᱟᱛᱩ ᱨᱮᱱ ᱟᱭᱳ ᱵᱟᱵᱟ, ᱵᱚᱭᱦᱟ ᱢᱤᱥᱤ ᱟᱨ ᱥᱟᱱᱟᱢ ᱡᱩᱣᱟᱹᱱ ᱠᱚ᱾ ᱯᱚᱥᱪᱤᱢ ᱢᱮᱫᱤᱱᱤᱯᱩᱨ ᱨᱮᱱᱟᱜ ᱢᱚᱦᱮᱥᱯᱩᱨ ᱠᱷᱚᱱ ᱥᱳᱱᱟ ᱵᱟᱥᱠᱮᱭᱟᱜ ᱨᱤᱯᱳᱨᱴ᱾ জানি যে আপনাদের যে সামাজিক সংগঠন 12 চাকার মাঝি পরগনা মহলের, তিনি এখানে সূচনা করেছিলেন আন্দোলন। আপনাদের দাবি দাওয়া নিয়ে তিনি আন্দোলন করতেন, আমরা দেখেছি। দীর্ঘদিন ধরে তিনি আদিবাসী ভাইদেরকে নিয়ে আন্দোলন করেছেন। আমি রবীন্দ্রবাবুকে বলছিলাম যে ভূপেনবাবু অত্যন্ত ভদ্র মানুষ ছিলেন, ভালো মানুষ, এবং আদিবাসী ভাইদের জন্য তিনি লড়াই করে গেছেন। দিল্লি পর্যন্ত আপনাদের সাঁওতালি ভাষাকে আমাদের সংবিধানের তফসিলে অন্তর্ভুক্ত করার যে আন্দোলন, সেই আন্দোলন অন্যান্য নেতৃত্বরা করেছেন, কিন্তু আমাদের এখানে ভূপেনবাবু সেই আন্দোলনের নেতৃত্ব দিয়েছিলেন। আমি আপনাদের ধন্যবাদ জানাবো 12 জাকাত মাঝি পরগনা মহলকে, যে ভূপেন বাবুর নামে এই অঞ্চলে মাঝি পরগনা মহলটা উৎসর্গ করেছেন। আমি আপনাদের ধন্যবাদ জানাবো। আমি ধন্যবাদ জানাবো 12 জাকাত মাঝি পরগনা মহলের আমাদের মাঝি ভাই থেকে শুরু করে, মাঝি বাবা থেকে শুরু করে সূর্যবাবু সম্মানীয় শিক্ষক, তাকে ধন্যবাদ জানাবো আমাকে আমন্ত্রণ জানানোর জন্য। এই পবিত্র দিনে আমাদের যে বিরসা মুন্ডাকে আমি শ্রদ্ধা জ্ঞাপন করতে পারলাম, যে আমাদের ভারত মাতার বীর সন্তান, যে পরাধীন ভারতবর্ষে ইংরেজের বিরুদ্ধে যারা লড়াই করেছিলেন, আজকে গোলা বারুদের বিরুদ্ধে, আজকে তীর ধনুক নিয়ে, টাঙি বর্ষা বল্লম নিয়ে যারা নিজের জীবনকে তুচ্ছ করে ঝাঁপিয়ে পড়েছিলেন, সেই পবিত্র মানুষ, সেই ভারত মাতার বীর সন্তান, তার এই আজকের পবিত্র দিনে তিনি জন্মগ্রহণ করেছিলেন 1875 সালে। 15ই নভেম্বর এই পবিত্র দিনে তাকে শ্রদ্ধা জানাতে পেরে আমি ধন্যবাদ জানাচ্ছি ভারত জাকাত মাঝি পরগনা মহলকে আমাকে আমন্ত্রণ জানানোর জন্য। মঞ্চে উপস্থিত আছেন ভারত জাকাত মাঝি পরগনা মহলের এই এলাকার মাঝি বাবা, আমি তাকে শ্রদ্ধা জানাচ্ছি, সম্মান জানাচ্ছি। মঞ্চে উপস্থিত আছেন আমাদের সবার শ্রদ্ধেয় রবীন বাবু, সম্মানীয় শিক্ষক রবীন টুডু মহোদয়, তিনি উপস্থিত আছেন, আমি তাকে শ্রদ্ধা জানাচ্ছি, আমি নমস্কার জানাচ্ছি। মঞ্চে অনেক, আমি হয়তো অনেকের নাম জানি না, আমি সমস্ত যে ভারত জাকাত মাঝি পরগনা মহলের যারা বিশিষ্ট জেলা স্তরে, মহকুমা স্তরে যারা আপনারা এখানে উপস্থিত হয়েছেন, আমি প্রত্যেককেই যথাযোগ্য ᱞᱟᱦᱟ ᱛᱮᱦᱚᱸ ᱦᱩᱭ ᱟᱠᱟᱱᱟ ᱨᱟᱯᱟᱪᱟᱜ ᱟᱨ ᱱᱮᱛᱟᱨ ᱦᱚᱸ ᱞᱮᱛᱟᱲ ᱟᱠᱟᱱᱟ ᱨᱟᱯᱟᱪᱟᱜ᱾ ᱞᱟᱦᱟ ᱛᱮᱫᱚ ᱵᱟᱸᱠᱩᱲᱟ ᱨᱮᱱᱟᱜ ᱯᱩᱣᱟ ᱵᱟᱜᱟᱱ ᱟᱨ ᱱᱮᱛᱟᱨ ᱫᱚ ᱡᱷᱟᱲᱜᱨᱟᱢ ᱨᱮ ᱵᱷᱚᱜᱚᱵᱟᱱ ᱵᱤᱨᱥᱟ ᱢᱩᱱᱰᱟᱣᱟᱜ ᱡᱟᱱᱟᱢ ᱢᱟᱦᱟ ᱨᱮ ᱥᱤᱫᱩ ᱠᱟᱹᱱᱦᱩ ᱢᱩᱨᱢᱩ ᱡᱟᱱᱟᱢ ᱢᱟᱦᱟ᱾ ᱵᱟᱰᱟᱭ ᱠᱟᱛᱮ ᱪᱚ ᱵᱟᱝ ᱵᱟᱰᱟᱭ ᱠᱟᱛᱮ ᱪᱚ ᱵᱤᱨᱥᱟ ᱢᱩᱱᱰᱟᱣᱟᱜ ᱡᱟᱱᱟᱢ ᱢᱟᱦᱟ ᱫᱚ ᱥᱤᱫᱩ ᱠᱟᱹᱱᱦᱩ ᱢᱩᱨᱢᱩᱣᱟᱜ ᱡᱟᱱᱟᱢ ᱢᱟᱦᱟ ᱨᱚᱲ ᱟᱠᱟᱱᱟ᱾ গার্ড হয়ে গেছে, তোমরা গার্ড হয়ে, হ্যাঁ। অনিল কর এবং কল্পনা কর, ওনাদের উদ্যোগে আজ আমরা কদম কাননে উপস্থিত হয়েছি। তাদের সহযোগিতায় আমরা কম্বল এবং মিষ্টি এবং খিচুড়ি আমরা তুলে দিচ্ছি তাদেরকে। আমরা প্রথমেই ঝাড়গ্রাম রেড ভলেন্টিয়ার এবং ঝাড়গ্রাম শ্রম দিচ্ছি পক্ষ থেকে অনেক অনেক ধন্যবাদ জানাচ্ছি। রেড ভলেন্টিয়ারের মধ্যে বুবাই দিচ্ছি, বুবাইদাকে কিছু বলার জন্য আমি অনুরোধ করব। আজকে কর্মসূচি সব থেকে ভালো লাগলো যে কর্মসূচির জন্য আমি প্রতীকের হাত পেয়েছি, মানে ওকে সঙ্গে সঙ্গে বলা মাত্র এত সুন্দর একটা ব্যবস্থা করে দেওয়ার জন্য। আর ওর সাহায্যে আজকে আমরা এই গরিব মানুষদের হাতে এটা তুলে দিতে পারছি। হয়তো অনেকটাই অল্প জিনিস, কিন্তু দিয়েও তাও মন খুব আনন্দ হচ্ছে। আর অসংখ্য ধন্যবাদ জানাই রেড ভলেন্টিয়ার্স আর শ্রমজীবী ক্যান্টিনের। আমাদের প্রায় দেখতে পাচ্ছেন যে আমাদের এখান থেকে আজকে আমাদের যে কর্মসূচি, আমরা প্রথমেই কাজ শুরু সিধু কানুকে স্মরণ করে, সিধু কানুর জন্মদিন উপলক্ষে তাকে স্মরণ করে আমরা আমাদের কর্মসূচি শুরু করেছি। ᱪᱚᱞᱚ᱾ ᱵᱤᱨᱥᱟ ᱢᱩᱱᱰᱟᱣᱟᱜ ᱡᱟᱱᱟᱢ ᱨᱮ ᱥᱤᱫᱩ ᱠᱟᱹᱱᱩᱣᱟᱜ ᱡᱟᱱᱟᱢ ᱠᱚ ᱧᱩᱛᱩᱢ ᱟᱠᱟᱫᱟ ᱡᱷᱟᱲᱜᱨᱟᱢ ᱥᱨᱚᱢᱚᱡᱤᱵᱤ ᱠᱮᱱᱴᱤᱱ ᱟᱨ ᱡᱷᱟᱲᱜᱨᱟᱢ ᱨᱮᱰ ᱵᱷᱚᱞᱮᱱᱴᱤᱭᱟᱨ ᱠᱚᱣᱟᱜ ᱵᱚᱥᱛᱨᱚ ᱟᱨ ᱡᱚᱢᱟᱜ ᱮᱢ ᱪᱟᱞ ᱟᱠᱷᱲᱟ ᱤᱫᱤ ᱠᱟᱛᱮ ᱨᱟᱯᱟᱪᱟ ᱪᱟᱞᱟᱜ ᱠᱟᱱᱟ᱾ ᱜᱷᱚᱴᱚᱱᱟ ᱤᱫᱤ ᱠᱟᱛᱮ ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱯᱚᱨᱤᱥᱚᱫ ᱨᱮᱱ ᱪᱮᱭᱟᱨᱢᱮᱱ ᱰᱚᱠᱴᱚᱨ ᱥᱤᱵ ᱥᱚᱝᱠᱚᱨ ᱥᱚᱨᱮᱱ ᱠᱚᱰᱨᱟ ᱨᱚᱲ ᱫᱟᱨᱟᱢ ᱟᱠᱟᱫᱟᱭ᱾ আজকে আপনি নিশ্চয়ই শুনেছেন, বিরসা জয়ন্তীর দিনে আমাদের রেড ভলান্টিয়ার ও শ্রমজীবীর ক্যান্টিনের উদ্যোগে সিধু কানুর যে জন্মদিবস পালন করা হলো, তার সাপেক্ষে আপনার বক্তব্য যদি কিছু থাকে, তাহলে বললে ভালো হয়। খুব দুর্ভাগ্যজনক, এটা নিন্দা করার ভাষা নেই। আজকে শুধু পশ্চিমবাংলা নয়, সারা ভারতবর্ষের মানুষ জানেন, আদিবাসীদের ভগবান তথা ধরতি আবা বিরসা মুন্ডার জন্মদিন আজকে সারা বিশ্বে এবং ভারতবর্ষে সহ পশ্চিমবাংলায় সব জায়গায় অত্যন্ত শ্রদ্ধা এবং ভক্তির সঙ্গে আজকে এই দিন উদযাপিত হচ্ছে। তো একটি বামপন্থী দলের পক্ষ থেকে যে আদিবাসী মানুষদের বিভিন্ন স্মরণীয় দিন যে তারা জানেন না শুধু না, শুধু তার বিকৃতি করার চেষ্টা করছেন, এর বিষয়ে আমার তীব্র প্রতিবাদ রইল এবং এটার বক্তব্য সংশোধন করার জন্য আমি আমার দাবি জানাচ্ছি। আর শুধু এটাও জানবেন যে আজকে শুধু বামপন্থী দল নয়, আজকে ভারতের যারা গেরুয়া দল, তারা যেভাবে আদিবাসীদের আজকে জনজাতি বলে তারা প্রতিপন্ন করার চেষ্টা করছেন, তাদের পরিচয়কে মুছে দেওয়ার চেষ্টা করছেন বারবার, একটি রাজনৈতিক দলের পক্ষ থেকে আজকে সারা ভারতবর্ষে আদিবাসী মানুষদের তাদের পরিচয়টাকে মুছে তাদের জনজাতীয় গৌরব দিবস পালন করার চেষ্টা করা হলো, তার তীব্র প্রতিবাদ জানাচ্ছি। শুধুমাত্র শুধু আদিবাসীদের কেন আজকে জনজাতি করা হবে? তাদেরকে বনবাসী বলে উল্লেখ করা হবে কেন? আদিবাসী মানুষদের আদিবাসিত্বটাকে আপনি স্বীকার করুন এবং সেই স্বীকার করে তাদের বিভিন্ন যে ঐতিহাসিক দিনগুলো রয়েছে, সেটাকে উদযাপন করার ব্যবস্থা করুন। আজকে আপনারা নিশ্চয়ই জানেন যে 9 আগস্ট সারা বিশ্বের আদিবাসী দিবস উদযাপিত হয়, অথচ ভারতবর্ষের সরকারের পক্ষ থেকে আদিবাসী দিবস উদযাপন করা হয় না। এই দ্বিচারিতা কেন? আমি এই বক্তব্যের তীব্র বিরোধিতা জানাচ্ছি। বিভিন্ন রাজনৈতিক দল আদিবাসীদের নিয়ে আজকে বিভিন্ন ধরনের বক্তব্য তারা পেশ করছেন। এই ঘটনার পুনরাবৃত্তি যাতে না হয়, তার জন্য এই সমস্ত দলের কাছে আমার বক্তব্য আমি জানালাম এবং এই ঘটনার তীব্র প্রতিবাদ জানাচ্ছি। ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱫᱷᱟᱹᱵᱤᱡ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱡᱟᱦᱟᱸᱭ ᱵᱟᱝᱵᱚᱱ ᱥᱟᱵᱥᱠᱨᱟᱭᱤᱵ ᱟᱠᱟᱫ ᱠᱷᱟᱱ, ᱞᱚᱜᱚᱱ ᱜᱮᱵᱚᱱ ᱥᱟᱵᱥᱠᱨᱟᱭᱤᱵ ᱢᱟ ᱟᱨ ᱞᱟᱭᱤᱠ, ᱠᱚᱢᱮᱱᱴ, ᱥᱮᱭᱟᱨ ᱟᱞᱚ ᱵᱚᱱ ᱦᱤᱲᱤᱧ ᱢᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱢᱩᱪᱟᱹᱫ ᱨᱮ ᱟᱨ ᱢᱤᱫ ᱫᱷᱟᱣ ᱥᱟᱹᱜᱩᱱ ᱡᱚᱦᱟᱨ᱾